ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱫᱩᱱᱫᱩᱯᱤᱲ ᱟᱨ ᱵᱟᱝᱢᱟ ᱡᱟᱢᱫᱟ ᱵᱞᱚᱠ ᱡᱟᱨᱠᱟᱬᱮ ᱵᱨᱟᱧᱪ ᱟᱥᱮᱠᱟ ᱨᱮ ᱢᱤᱫ ᱥᱟᱯᱲᱟᱣ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱨᱮᱫᱚ ᱦᱤᱡᱩᱜ ᱠᱟᱱ ᱵᱟᱹᱭᱥᱟᱹᱠᱷ ᱠᱩᱱᱟᱹᱢᱤ ᱟᱨ ᱵᱟᱝᱢᱟ ᱜᱩᱨᱩ ᱠᱩᱱᱟᱹᱢᱤ ᱚᱠᱟ ᱞᱮᱠᱟ ᱵᱚ ᱢᱟᱱᱟᱣᱟ, ᱱᱚᱣᱟ ᱪᱮᱛᱟᱱ ᱨᱮ ᱜᱟᱯᱟᱞᱢᱟᱨᱟᱣ ᱦᱩᱭ ᱞᱮᱱᱟ᱾ ᱥᱟᱶᱛᱮ ᱚᱱᱟ ᱵᱨᱟᱧᱪ ᱟᱥᱮᱠᱟ ᱦᱚᱛᱮᱡ ᱛᱮ ᱡᱟᱦᱟᱸ ᱛᱤᱱᱟᱹᱝ ᱟᱹᱛᱩ ᱢᱮᱱᱟᱜᱼᱟ ᱟᱨ ᱵᱟᱝᱢᱟ ᱵᱨᱟᱧᱪ ᱟᱥᱮᱠᱟ ᱚᱱᱰᱚᱨ ᱨᱮ ᱡᱟᱦᱟᱸ ᱛᱤᱱᱟᱹᱝ ᱟᱹᱛᱩ ᱢᱮᱱᱟᱜᱼᱟ, ᱚᱱᱟ ᱟᱹᱛᱩ ᱠᱚᱨᱮ ᱚᱠᱟ ᱞᱮᱠᱟ ᱵᱷᱮᱫ ᱠᱩᱸᱰᱨᱤ ᱰᱟᱹᱦᱤ ᱨᱮᱱᱟᱝ ᱢᱟᱦᱟ ᱢᱟᱹᱦᱤᱛ ᱠᱚ ᱴᱷᱟᱹᱣᱠᱟᱹ ᱟᱠᱟᱫ, ᱚᱱᱟ ᱢᱟᱦᱟ ᱢᱟᱹᱦᱤᱛ ᱨᱮ ᱯᱟᱨᱟᱵᱽ ᱯᱩᱱᱟᱹᱭ ᱵᱚ ᱢᱟᱱᱟᱣᱟ ᱢᱮᱱᱛᱮ ᱚᱱᱟ ᱪᱮᱛᱟᱱ ᱨᱮᱦᱚᱸ ᱜᱟᱹᱦᱤᱨ ᱪᱟᱨᱪᱟ ᱦᱩᱭ ᱞᱮᱱᱟ᱾ ᱚᱸᱰᱮ ᱥᱮᱴᱮᱨ ᱠᱚ ᱛᱟᱦᱮᱸ ᱠᱟᱱᱟ ᱥᱩᱱᱫᱚᱨ ᱢᱳᱦᱚᱱ ᱦᱮᱢᱵᱨᱚᱢ ᱜᱚᱢᱠᱮ ᱥᱟᱶᱛᱮ ᱫᱩᱱᱫᱩᱯᱤᱲ ᱯᱟᱨᱜᱟᱱᱟ ᱟᱨ ᱡᱟᱨᱠᱟᱬᱮ ᱵᱨᱟᱧᱪ ᱟᱥᱮᱠᱟ ᱨᱤᱱ ᱥᱟᱱᱟᱢ ᱠᱟᱹᱢᱤᱭᱟᱹ ᱠᱩᱢᱩᱴ ᱠᱚ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱟᱞᱟᱠ ᱵᱚᱱ ᱧᱮᱞᱟ᱾ ᱦᱮᱸ ᱵᱟ, ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱ ᱫᱚ ᱚᱠᱟ ᱯᱤᱲ ᱯᱟᱨᱜᱟᱱᱟ? ᱟᱹᱞᱤᱧ ᱫᱚ ᱫᱩᱱᱫᱩᱯᱤᱲ ᱯᱟᱨᱜᱟᱱᱟ ᱠᱟᱱᱟᱞᱤᱧ᱾ ᱴᱷᱤᱠ ᱜᱮᱭᱟ, ᱱᱟᱯᱟᱭ ᱠᱟᱛᱷᱟ ᱜᱮ, ᱟᱹᱰᱤ ᱥᱟᱨᱦᱟᱣ᱾ ᱛᱚ ᱛᱮᱦᱮᱧ ᱱᱚᱣᱟ ᱵᱨᱟᱧᱪ ᱟᱥᱮᱠᱟ ᱨᱮᱯᱮ ᱡᱟᱣᱨᱟ ᱞᱮᱱ ᱫᱚ ᱪᱮᱫ ᱠᱷᱟᱹᱛᱤᱨ ᱯᱮ ᱡᱟᱣᱨᱟ ᱞᱮᱱᱟ? ᱱᱚᱰᱮ ᱟᱞᱮ ᱡᱮ ᱢᱤᱫ ᱫᱷᱟᱣ ᱛᱮ ᱪᱮᱫ ᱞᱮᱠᱟ ᱛᱮᱵᱚᱱ ᱯᱟᱨᱟᱵᱽ ᱯᱩᱱᱟᱹᱭᱟ, ᱚᱱᱟ ᱠᱚᱞᱮ ᱜᱟᱞᱢᱟᱨᱟᱣ ᱠᱮᱫᱼᱟ᱾ ᱛᱟᱨᱯᱚᱨᱮ ᱚᱞ ᱪᱤᱠᱤ ᱪᱮᱫ ᱞᱮᱠᱟ ᱥᱟᱨᱟᱣ ᱯᱟᱥᱱᱟᱣ ᱟᱵᱚᱱ, ᱚᱱᱟ ᱠᱷᱟᱹᱛᱤᱨ ᱞᱮ ᱠᱩᱨᱩᱢᱩᱴᱩ ᱠᱮᱫ ᱛᱮ ᱚᱱᱟ ᱞᱮ ᱴᱷᱟᱹᱣᱠᱟᱹ ᱠᱮᱫᱼᱟ᱾ ᱟᱨᱦᱚᱸ ᱫᱚᱦᱲᱟ ᱛᱮᱞᱮ ᱫᱩᱯᱲᱩᱵ ᱠᱟᱛᱮ ᱱᱚᱣᱟ ᱞᱮ ᱥᱟᱨᱟᱣ ᱯᱟᱥᱱᱟᱣ ᱞᱮ ᱴᱷᱟᱹᱣᱠᱟᱹ ᱠᱮᱫᱼᱟ᱾ ᱯᱟᱨᱟᱵᱽ ᱯᱩᱱᱟᱹᱭ ᱤᱫᱤ ᱠᱟᱛᱮ ᱫᱚ ᱟᱹᱵᱤᱱᱟᱜ ᱯᱤᱲ ᱨᱮ ᱢᱟᱹᱡᱷᱤ ᱵᱟᱵᱟ ᱠᱚ ᱯᱟᱨᱟᱵᱽ ᱯᱩᱱᱟᱹᱭ ᱤᱫᱤ ᱠᱟᱛᱮ ᱫᱚ ᱪᱮᱫ ᱞᱮᱠᱟ ᱵᱤᱱ ᱩᱪᱤᱛ ᱟᱠᱟᱫ ᱠᱚᱣᱟ, ᱪᱮᱫ ᱞᱮᱠᱟ ᱵᱤᱱ ᱞᱟᱹᱭ ᱟᱠᱟᱫ ᱠᱚᱣᱟ ᱯᱟᱨᱟᱵᱽ ᱯᱩᱱᱟᱹᱭ ᱤᱫᱤ ᱠᱟᱛᱮ ᱫᱚ? ᱱᱚᱣᱟ ᱯᱟᱨᱟᱵᱽ ᱯᱩᱱᱟᱹᱭ ᱫᱚ ᱟᱞᱮ ᱢᱤᱫ ᱫᱷᱟᱣ ᱛᱮᱜᱮ ᱱᱚᱣᱟ ᱟᱞᱮ ᱯᱤᱲ ᱠᱚᱫᱚ ᱡᱚᱛᱚ ᱢᱤᱫ ᱫᱷᱟᱣ ᱛᱮᱜᱮ ᱞᱮ ᱢᱟᱱᱟᱣ ᱵᱟᱛᱟᱣᱮᱫᱼᱟ᱾ ᱟᱨ ᱡᱚᱛᱚ ᱜᱮᱞᱮ ᱞᱟᱹᱭ ᱦᱚᱪᱚ ᱟᱠᱟᱫ ᱠᱚᱣᱟ, ᱡᱚᱛᱚ ᱵᱟᱰᱟᱭ ᱦᱚᱪᱚ ᱟᱠᱟᱫ ᱠᱚᱣᱟ, ᱢᱤᱫ ᱫᱷᱟᱣ ᱛᱮᱵᱚᱱ ᱯᱟᱨᱟᱵᱚᱜᱼᱟ ᱢᱮᱱᱛᱮ᱾ ᱵᱮᱛᱠᱩᱸᱫᱽᱨᱤ ᱰᱟᱹᱦᱤ ᱨᱮ ᱢᱟᱱᱮ ᱱᱮᱰᱟ ᱜᱚᱸᱰᱟ ᱞᱮᱱ ᱴᱷᱟᱹᱣᱠᱟᱹ ᱞᱮᱠᱟ ᱪᱮ ᱟᱨᱦᱚᱸ ᱮᱴᱟᱜᱟᱜ? ᱵᱟᱝ, ᱵᱮᱛᱠᱩᱸᱫᱽᱨᱤ ᱡᱟᱦᱟᱸ ᱞᱮᱠᱟ ᱴᱷᱟᱹᱣᱠᱟᱹ ᱞᱮᱱᱟ, ᱚᱱᱟ ᱜᱮᱞᱮ ᱴᱷᱟᱹᱣᱠᱟᱹᱭᱟ᱾ ᱚᱱᱟ ᱞᱮᱠᱟ ᱛᱮᱜᱮ? ᱦᱮᱸ᱾ ᱚᱱᱟ ᱪᱮᱛᱟᱱ ᱛᱮ ᱠᱟᱹᱢᱤ ᱦᱚᱨᱟ ᱯᱮ ᱟᱛᱨᱮ ᱩᱛᱟᱹᱨ ᱠᱟᱜᱼᱟ ᱪᱮ ᱵᱟᱝ ᱜᱮ? ᱠᱟᱹᱢᱤ ᱦᱚᱨᱟ ᱚᱞᱨᱮᱰᱤ ᱟᱛᱨᱟ ᱟᱠᱟᱱᱟ᱾ ᱦᱮᱸ, ᱴᱷᱤᱠ᱾ ᱦᱮᱸ᱾ ᱠᱟᱹᱢᱤ ᱪᱟᱹᱞᱩ ᱟᱠᱟᱱᱟ᱾ ᱪᱟᱹᱞᱩ ᱟᱠᱟᱱᱟ᱾ ᱟᱹᱰᱤ ᱥᱟᱨᱦᱟᱣ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱹᱨᱩ ᱢᱩᱨᱢᱩ, ᱟᱹᱛᱩ ᱡᱟᱨᱠᱟᱬᱮ᱾ ᱱᱟᱯᱟᱭ ᱠᱟᱛᱷᱟ᱾ ᱦᱮᱸ᱾ ᱱᱚᱰᱮ ᱛᱮᱦᱮᱧ ᱵᱨᱟᱧᱪ ᱟᱥᱮᱠᱟ ᱯᱟᱦᱴᱟ ᱠᱷᱚᱱ ᱯᱮ ᱡᱟᱣᱨᱟ ᱞᱮᱱᱟ᱾ ᱟᱫᱚ ᱟᱯᱮ ᱵᱨᱟᱧᱪ ᱟᱥᱮᱠᱟ ᱫᱚ ᱚᱠᱟ ᱵᱨᱟᱧᱪ ᱠᱟᱱ ᱛᱟᱯᱮᱭᱟ? ᱚᱠᱟ ᱵᱤᱳ ᱟᱥᱮᱠᱟ ᱠᱟᱱ ᱛᱟᱯᱮᱭᱟ? ᱟᱞᱮ ᱫᱚ ᱡᱟᱨᱠᱟᱬᱮ ᱟᱥᱮᱠᱟ ᱠᱟᱱ ᱛᱟᱞᱮᱭᱟ᱾ ᱟᱪᱪᱷᱟ, ᱪᱮᱫ ᱥᱟᱛᱟᱢ ᱤᱫᱤ ᱠᱟᱛᱮ ᱛᱮᱦᱮᱧ ᱱᱚᱰᱮ ᱯᱮ ᱡᱟᱣᱨᱟ ᱞᱮᱱ ᱛᱮᱯᱮ ᱜᱟᱯᱟᱞᱢᱟᱨᱟᱣ ᱮᱱᱟ? PT3 ᱜᱚᱨᱟᱢ ᱨᱮᱱᱟᱜ ᱩᱞ ᱵᱟᱜᱟᱱ ᱨᱮ ᱛᱮᱦᱮᱧ ᱡᱟᱦᱟᱸ ᱫᱩᱯᱲᱩᱵ ᱫᱚᱦᱚ ᱞᱮᱱᱟ, ᱱᱚᱣᱟ ᱫᱚ ᱢᱩᱬᱩᱫ ᱛᱟᱦᱮᱸ ᱠᱟᱱ ᱛᱟᱦᱮᱸᱫᱼᱟ ᱡᱮ ᱥᱟᱱᱟᱢ ᱡᱚᱛᱚ ᱠᱚ ᱟᱹᱛᱩ ᱨᱮ ᱵᱟᱹᱭᱥᱟᱹᱠᱷ ᱠᱩᱱᱟᱹᱢᱤ ᱢᱟᱱᱟᱣᱚᱜᱼᱟ ᱢᱮᱱᱛᱮ᱾ ᱛᱚ ᱚᱱᱟ ᱵᱷᱤᱛᱤᱨ ᱨᱮ ᱠᱤᱪᱷᱩ ᱜᱟᱱ ᱨᱟᱹᱥᱠᱟᱹ ᱟᱨ ᱤᱭᱟᱹ ᱠᱚ ᱠᱤᱪᱷᱩ ᱠᱚ ᱠᱚᱢ ᱠᱚ ᱦᱮᱡ ᱞᱮᱱ ᱤᱫᱤ ᱠᱟᱛᱮ ᱛᱮᱦᱮᱧ ᱫᱚ ᱴᱷᱟᱹᱣᱠᱟᱹᱭᱮᱱᱟ ᱡᱮ ᱟᱥᱮᱠᱟ ᱨᱮᱱᱟᱜ ᱢᱩᱲ ᱡᱟᱭᱜᱟ ᱨᱮᱜᱮ, ᱡᱟᱨᱠᱟᱬᱮ ᱨᱮᱜᱮ ᱢᱟᱱᱟᱣᱚᱜᱼᱟ ᱢᱮᱱᱛᱮ ᱡᱚᱛᱚ ᱠᱚᱜᱮ ᱯᱟᱨᱜᱟᱱᱟ ᱠᱚ ᱟᱨ ᱡᱟᱨᱠᱟᱬᱮ ᱟᱥᱮᱠᱟ ᱨᱤᱱᱤᱡ ᱯᱟᱨᱥᱮᱛ ᱠᱚ, ᱥᱟᱱᱟᱢ ᱠᱚ, ᱢᱟᱹᱡᱷᱤ ᱢᱚᱬᱮ ᱦᱚᱲ ᱠᱚ, ᱥᱟᱱᱟᱢ ᱠᱚ ᱡᱚᱛᱚ ᱠᱚᱞᱮ ᱴᱷᱟᱹᱣᱠᱟᱹ ᱠᱮᱫᱟ ᱡᱮ ᱡᱟᱨᱠᱟᱬᱮ ᱟᱹᱛᱩ ᱨᱮᱜᱮ ᱵᱚᱱ ᱢᱟᱱᱟᱣ ᱮᱦᱚᱵᱟ ᱢᱮᱱᱛᱮ ᱞᱮ ᱢᱮᱱ ᱟᱠᱟᱫᱼᱟ᱾ ᱢᱟᱱᱮ ᱵᱨᱟᱧᱪ ᱟᱥᱮᱠᱟ ᱚᱯᱷᱤᱥ ᱨᱮᱜᱮ ᱯᱮ ᱢᱟᱱᱟᱣᱟ? ᱦᱳᱭ, ᱡᱟᱨᱠᱟᱬᱮ ᱵᱨᱟᱧᱪ ᱚᱯᱷᱤᱥ ᱨᱮᱜᱮ ᱢᱟᱱᱟᱣᱚᱜᱼᱟ᱾ ᱜᱚᱢᱠᱮ, ᱚᱞᱪᱤᱠᱤ ᱨᱮᱱᱟᱝ 100 ᱥᱮᱨᱢᱟ ᱯᱩᱨᱟᱹᱣ ᱤᱫᱤ ᱠᱟᱛᱮ ᱫᱚ ᱪᱮᱫ ᱞᱮᱠᱟ ᱯᱮ ᱩᱭᱦᱟᱹᱨ ᱠᱟᱜᱼᱟ? ᱟᱞᱮ ᱫᱚ ᱱᱚᱝᱠᱟ ᱞᱮ ᱩᱭᱦᱟᱹᱨ ᱟᱠᱟᱫᱼᱟ, ᱡᱟᱨᱠᱟᱬᱮ ᱵᱤᱳ ᱟᱥᱮᱠᱟ ᱯᱟᱦᱴᱟ ᱥᱮᱫ ᱠᱷᱚᱱ ᱡᱮ ᱟᱹᱛᱩ ᱟᱹᱛᱩ ᱨᱮ ᱡᱚᱛᱚ ᱦᱚᱲ ᱚᱞᱪᱤᱠᱤ ᱵᱚᱱ ᱪᱮᱫ ᱦᱚᱪᱚ ᱠᱚᱣᱟ, ᱟᱨ ᱡᱟᱦᱟᱸ ᱛᱤᱱᱟᱹᱜ ᱜᱮ ᱥᱚᱨᱠᱟᱨᱤ ᱥᱠᱩᱞ ᱨᱮᱠᱚ ᱚᱞᱚᱜ ᱠᱟᱱ, ᱯᱨᱟᱭᱵᱷᱮᱴ ᱥᱠᱩᱞ ᱨᱮᱠᱚ ᱚᱞᱚᱜ ᱠᱟᱱ ᱜᱤᱫᱽᱨᱟᱹ ᱠᱚ ᱦᱩᱰᱤᱧ ᱠᱷᱚᱱ ᱢᱟᱨᱟᱝ ᱫᱷᱟᱹᱨᱤᱡ ᱡᱚᱛᱚ ᱜᱮᱞᱮ ᱥᱮᱪᱮᱫ ᱠᱚᱣᱟ ᱢᱮᱱᱛᱮ ᱞᱮ ᱴᱷᱟᱹᱣᱠᱟᱹ ᱟᱠᱟᱫᱼᱟ᱾ ᱟᱨ ᱱᱚᱣᱟ ᱤᱫᱤ ᱠᱟᱛᱮ ᱡᱚᱛᱚ ᱠᱚᱜᱮᱞᱮ ᱴᱷᱟᱹᱣᱠᱟᱹ ᱠᱮᱜᱼᱟ ᱡᱮ ᱟᱨ ᱱᱚᱣᱟ ᱛᱟᱭᱚᱢ ᱟᱹᱛᱩ ᱟᱹᱛᱩ ᱟᱥᱲᱟ ᱵᱚᱱ ᱵᱮᱨᱮᱫᱟ ᱟᱨ ᱡᱚᱛᱚ ᱠᱚᱜᱮ ᱵᱚᱱ ᱥᱮᱪᱮᱫ ᱠᱚᱣᱟ, ᱥᱟᱱᱟᱢ ᱠᱚᱜᱮ᱾ ᱱᱟᱯᱟᱭ ᱠᱟᱛᱷᱟ ᱜᱮ᱾ ᱜᱚᱢᱠᱮ, ᱮᱱᱠᱷᱟᱱ ᱢᱟᱥᱮ ᱞᱟᱹᱭ ᱵᱤᱱ, ᱱᱚᱣᱟ ᱟᱵᱚᱣᱟᱜ ᱯᱟᱨᱟᱵᱽ ᱯᱩᱱᱟᱹᱭ ᱥᱮᱨᱣᱟ ᱤᱫᱤ ᱠᱟᱛᱮ ᱫᱚ ᱵᱤᱳ ᱟᱥᱮᱠᱟ ᱛᱟᱯᱮ ᱪᱮᱫ ᱮ ᱩᱭᱦᱟᱹᱨ ᱟᱠᱟᱜᱼᱟ? ᱵᱤᱳ ᱟᱥᱮᱠᱟ ᱫᱚ ᱱᱚᱣᱟ ᱜᱮ ᱩᱭᱦᱟᱹᱨ ᱟᱠᱟᱜᱼᱟᱭ ᱡᱮ ᱡᱟᱦᱟᱸ ᱱᱮᱰᱟ ᱜᱚᱸᱰᱟ ᱟᱠᱟᱱ ᱫᱤᱱ ᱡᱟᱦᱟᱸ ᱢᱤᱫ ᱫᱷᱟᱣ ᱛᱮ ᱯᱟᱨᱟᱵᱽ ᱯᱩᱱᱟᱹᱭ ᱦᱩᱭᱩᱜᱼᱟ, ᱟᱨ ᱡᱟᱦᱟᱸ ᱛᱤᱱᱟᱹᱜ ᱜᱮ ᱢᱟᱲᱟᱝ ᱠᱷᱚᱱ ᱵᱮᱛᱠᱩᱸᱫᱽᱨᱤ ᱰᱟᱹᱦᱤ ᱨᱮ ᱢᱟᱲᱟᱝ ᱯᱚᱱᱰᱤᱛ ᱨᱚᱜᱷᱩᱱᱟᱛᱷ ᱢᱩᱨᱢᱩ ᱵᱮᱲᱟ ᱠᱷᱚᱱ ᱡᱟᱦᱟᱸ ᱜᱚᱴᱟ ᱴᱷᱟᱹᱣᱠᱟᱹ ᱡᱟᱣᱨᱟ ᱞᱮᱱᱟ, ᱚᱱᱟᱜᱮ ᱱᱤᱛᱚᱜ ᱫᱚ ᱢᱟᱱᱟᱣ ᱵᱟᱛᱟᱣᱟ ᱢᱮᱱᱛᱮ ᱜᱚᱴᱟ ᱱᱚᱰᱮ ᱟᱥᱮᱠᱟᱭ ᱴᱷᱟᱹᱣᱠᱟᱹ ᱤᱫᱤ ᱠᱮᱜᱼᱟ᱾ ᱱᱚᱣᱟ ᱠᱟᱹᱢᱤ ᱫᱚ ᱟᱹᱰᱤᱜᱟᱱ ᱟᱛᱨᱮ ᱤᱫᱤ ᱜᱚᱫ ᱟᱠᱟᱫ ᱞᱮ, ᱠᱟᱹᱢᱤ ᱦᱚᱨᱟ ᱞᱮ ᱮᱛᱚᱦᱚᱵ ᱟᱠᱟᱫ, ᱟᱹᱛᱩ ᱟᱹᱛᱩ ᱠᱚᱦᱚᱸ ᱠᱤᱪᱷᱤ ᱢᱤᱫ ᱫᱷᱟᱣ ᱛᱮ ᱢᱟᱱᱟᱣ ᱵᱟᱛᱟᱣ ᱪᱟᱹᱞᱩ ᱜᱚᱫ ᱟᱠᱟᱱᱟ᱾ ᱦᱮᱸ, ᱴᱷᱤᱠ ᱜᱮᱭᱟ, ᱢᱟ ᱛᱚᱵᱮ ᱡᱚᱦᱟᱨ ᱜᱮ᱾ ᱡᱚᱦᱟᱨ ᱜᱮ ᱜᱚᱢᱠᱮ᱾